ᱠᱚᱨᱟᱣ ᱮᱫᱟ᱾ ᱚᱱᱟ ᱠᱟᱨᱚᱱ ᱛᱮ ᱡᱟᱦᱟᱸ ᱛᱤᱱᱟᱹᱜ ᱠᱟᱹᱢᱤ ᱞᱟᱦᱟ ᱨᱮᱱᱟᱜ ᱫᱚᱨᱠᱟᱨ, ᱢᱮᱱᱠᱷᱟᱱ ᱩᱱᱟᱹᱜ ᱵᱟᱭ ᱞᱟᱦᱟ ᱫᱟᱲᱮᱭᱟᱜᱼᱟ᱾ ᱱᱤᱛ ᱵᱷᱟᱨᱚᱛ ᱨᱮ ᱱᱚᱜᱼᱚᱭ ᱠᱤᱪᱷᱩ ᱠᱷᱚᱱ ᱢᱟᱨᱟᱝ ᱟᱵᱚᱭᱤᱡ ᱢᱤᱫ ᱜᱚᱢᱠᱮ ᱢᱟᱱ ᱞᱚᱠᱠᱷᱤᱱᱟᱨᱟᱭᱚᱱ ᱠᱤᱥᱠᱩ ᱜᱚᱢᱠᱮ ᱡᱟᱦᱟᱸ ᱠᱟᱛᱷᱟᱭ ᱨᱚᱲ ᱠᱮᱫᱟ, ᱡᱮ RSS ᱞᱮᱠᱟ ᱥᱟᱢᱟᱡᱤᱠ ᱥᱚᱝᱜᱚᱴᱷᱚᱱ, ᱩᱱᱠᱩ ᱠᱚ ᱡᱩᱢᱤᱫ ᱮᱱᱟ ᱟᱨ ᱡᱩᱢᱤᱫ ᱠᱟᱛᱮ, ᱮᱠᱡᱩᱴ ᱠᱟᱛᱮ ᱵᱷᱟᱨᱚᱛ ᱫᱤᱥᱚᱢ ᱠᱚ ᱢᱟᱱᱮ ᱠᱚ ᱱᱤᱛ ᱠᱚ ᱯᱚᱨᱤᱪᱟᱞᱚᱱᱟᱭᱮᱫᱟ᱾ ᱚᱨᱛᱷᱟᱛ ᱛᱮᱦᱮᱧ ᱟᱵᱚ ᱦᱚᱸ ᱡᱩᱫᱤ ᱵᱚ ᱟᱵᱚᱣᱟᱜ ᱥᱚᱢᱟᱡᱽ ᱵᱚ ᱡᱩᱢᱤᱫ ᱫᱟᱲᱮ ᱠᱮᱭᱟ, ᱛᱟᱦᱚᱞᱮ ᱱᱚᱝᱠᱟ ᱜᱮ ᱟᱵᱚ ᱦᱚᱸ ᱵᱷᱟᱨᱚᱛ ᱨᱮᱵᱚ ᱨᱟᱡᱽ ᱫᱟᱲᱮ ᱠᱮᱭᱟ᱾ ᱠᱟᱨᱚᱱ ᱵᱷᱟᱨᱚᱛ ᱨᱮᱱ ᱯᱳᱭᱞᱳ ᱢᱟᱹᱞᱤᱠ ᱢᱟ ᱟᱵᱚ ᱜᱮ᱾ ᱟᱵᱚ ᱜᱮ, ᱤᱛᱤᱦᱟᱥ ᱜᱮ ᱞᱟᱹᱭ ᱫᱟᱭ ᱡᱮ ᱟᱹᱫᱤᱵᱟᱹᱥᱤ ᱫᱚ ᱵᱷᱟᱨᱚᱛ ᱨᱮᱱ ᱯᱳᱭᱞᱳ ᱵᱟᱥᱤᱱᱫᱟ᱾ ᱟᱨ ᱚᱱᱟ ᱢᱮᱱᱛᱮ ᱟᱵᱚᱣᱟᱜ ᱟᱹᱰᱤ ᱨᱚᱠᱚᱢ ᱵᱮᱥᱟᱜ ᱠᱚᱱᱥᱴᱤᱴᱤᱭᱩᱥᱚᱱ ᱨᱮ ᱟᱵᱚᱣᱟᱜ ᱚᱫᱷᱤᱠᱟᱨ ᱥᱟᱢᱟᱝ ᱠᱟᱫᱟ᱾ ᱰᱚᱠᱴᱚᱨ ᱵᱤ ᱟᱨ ᱟᱢᱵᱮᱫᱠᱚᱨ ᱮ ᱚᱞ ᱠᱟᱛᱮ ᱥᱟᱢᱟᱝ ᱠᱟᱫᱟ᱾ ᱥᱚᱢᱟᱡᱟᱜ ᱵᱤᱪᱟᱹᱨ ᱴᱷᱤᱠ ᱵᱟᱹᱱᱩᱜ ᱠᱷᱟᱹᱛᱤᱨ ᱛᱮᱜᱮ ᱛᱮᱦᱮᱧ ᱫᱷᱟᱹᱨᱤᱡ ᱟᱵᱚ ᱥᱚᱢᱟᱡᱽ ᱨᱮ ᱠᱷᱟᱹᱛᱤᱨ ᱛᱮᱜᱮ ᱟᱵᱚ ᱫᱚ ᱱᱚᱰᱮ ᱢᱟᱹᱞᱤᱠ ᱡᱟᱭᱜᱟ ᱨᱮ ᱚᱠᱚᱭ ᱵᱚ ᱵᱮᱱᱟᱣ᱾ ᱛᱮᱦᱮᱧ ᱡᱷᱟᱲᱠᱷᱚᱸᱰ ᱨᱟᱡᱽ ᱨᱮᱜᱮ ᱧᱮᱞ ᱢᱟᱵᱚ, ᱛᱮᱦᱮᱧ ᱡᱷᱟᱲᱠᱷᱚᱸᱰ ᱨᱤᱱᱤᱡ ᱢᱩᱠᱠᱷᱚᱢᱚᱱᱛᱨᱤ ᱫᱚ ᱢᱤᱫᱴᱮᱱ ᱥᱟᱱᱛᱟᱲ ᱠᱟᱱ ᱜᱮᱭᱟᱭ, ᱢᱮᱱᱠᱷᱟᱱ ᱥᱟᱱᱛᱟᱲᱟᱜ ᱨᱟᱡᱽ ᱢᱮᱱᱟᱜᱼᱟ ᱠᱤ? ᱚᱸᱰᱮ ᱢᱟ ᱱᱤᱛ ᱦᱚᱸ ᱚᱸᱰᱮ ᱨᱮᱱ ᱟᱹᱫᱤᱵᱟᱹᱥᱤ ᱥᱮ ᱥᱟᱱᱛᱟᱲ ᱠᱚ ᱱᱤᱛ ᱦᱚᱸ ᱮᱴᱟᱜ ᱨᱟᱡᱽ ᱨᱮᱠᱚ ᱪᱟᱞᱟᱜ ᱠᱟᱱᱟ ᱵᱟᱨ ᱪᱩᱯᱩᱫ ᱫᱟᱠᱟ ᱤᱫᱤ ᱞᱟᱹᱜᱤᱫ᱾ ᱟᱞᱮ ᱞᱮ ᱵᱟᱰᱟᱭᱟ, ᱟᱞᱮ ᱳᱭᱮᱥᱴ ᱵᱮᱝᱜᱚᱞ ᱨᱮ ᱱᱟᱢᱟᱞ ᱫᱤᱥᱚᱢ ᱨᱮ ᱟᱹᱰᱤ ᱜᱟᱱ ᱡᱷᱟᱲᱠᱷᱚᱸᱰ ᱯᱚᱱᱚᱛ ᱨᱮᱱ ᱢᱤᱫ ᱥᱚᱢᱚᱭ ᱧᱮᱞ ᱧᱟᱢ ᱠᱟᱱᱟ, ᱦᱚᱲ ᱠᱚ ᱦᱮᱡ ᱠᱟᱛᱮ ᱠᱚ ᱠᱟᱹᱢᱤ ᱠᱟᱛᱮ ᱱᱚᱰᱮ ᱜᱮ ᱵᱟᱥᱤᱱᱫᱟ ᱠᱟᱱᱟ᱾ ᱠᱤᱪᱷᱩ ᱫᱚ ᱱᱤᱛ ᱦᱚᱸᱠᱚ ᱥᱮᱱ ᱦᱤᱡᱩᱜ ᱠᱟᱱ ᱜᱮᱭᱟ᱾ ᱚᱨᱛᱷᱟᱛ ᱛᱮᱦᱮᱧ ᱟᱵᱚᱣᱟᱜ ᱜᱟᱲ ᱡᱩᱫᱤ ᱵᱚ ᱧᱮᱞᱟ, ᱟᱵᱚᱣᱟᱜ ᱜᱟᱲ ᱨᱮᱫᱚ ᱮᱴᱟᱜ ᱪᱷᱟᱹᱛᱤᱠ ᱡᱟᱹᱛᱤ ᱠᱚ ᱨᱟᱡᱽ ᱮᱫᱟ᱾ ᱩᱱᱠᱩ ᱢᱩᱥᱚᱞᱢᱟᱱ ᱥᱮ ᱦᱤᱱᱫᱩ ᱥᱮ ᱤᱥᱟᱹᱭ ᱥᱮ ᱡᱚᱭᱱᱚ, ᱱᱩᱠᱩ ᱫᱷᱚᱨᱚᱢ ᱨᱮᱱ ᱦᱚᱲ ᱜᱮ ᱡᱟᱹᱥᱛᱤ ᱚᱱᱟ ᱡᱷᱟᱲᱠᱷᱚᱸᱰ ᱠᱚ ᱠᱮᱯᱪᱟᱨ ᱟᱠᱟᱫᱟ᱾ ᱛᱮᱦᱮᱧ ᱱᱚᱰᱮ ᱧᱮᱞ ᱢᱟᱵᱚ ᱥᱮ ᱛᱤᱱᱟᱹᱜ ᱜᱟᱱ IAS officer, ᱛᱤᱱᱟᱹᱜ ᱜᱟᱱ IPS officer, ᱛᱤᱱᱟᱹᱜ ᱜᱟᱱ ᱥᱚᱨᱠᱟᱨᱤ ᱫᱚᱯᱛᱚᱨ ᱨᱮ ᱥᱟᱱᱛᱟᱲ ᱥᱮ ᱟᱹᱫᱤᱵᱟᱹᱥᱤ ᱢᱮᱱᱟᱜ ᱠᱚᱣᱟ᱾ ᱟᱵᱚ ᱧᱮᱞ ᱢᱟᱵᱚ ᱡᱷᱟᱲᱠᱷᱚᱸᱰ ᱵᱟᱫ ᱠᱟᱛᱮ ᱮᱴᱟᱜ ᱥᱚᱢᱟᱡᱽ ᱨᱮ ᱮᱴᱟᱜ ᱦᱚᱲ ᱵᱚᱱ ᱧᱮᱞ ᱢᱟᱥᱮ, ᱵᱟᱝᱜᱟᱞᱤᱭᱟᱜ ᱵᱟᱝᱞᱟ ᱨᱟᱡᱽ ᱨᱮ ᱧᱮᱞ ᱢᱟᱵᱚ, ᱟᱵᱚ ᱡᱮᱛᱮ ᱡᱟᱭᱜᱟ ᱨᱮᱜᱮ ᱵᱟᱝᱜᱟᱞᱤ ᱠᱚ ᱢᱮᱱᱟᱜ ᱠᱚᱣᱟ᱾ ᱠᱳᱨᱴ ᱠᱟᱪᱷᱟᱨᱤ, ᱦᱚᱥᱯᱤᱴᱟᱞ, ᱡᱟᱦᱟᱸ ᱨᱮᱜᱮᱢ ᱧᱮᱞ ᱠᱚᱣᱟ ᱡᱮᱛᱮ ᱜᱮ ᱵᱟᱝᱜᱟᱞᱤ ᱠᱚ᱾ ᱚᱨᱛᱷᱟᱛ ᱵᱟᱝᱞᱟ ᱨᱮᱱ ᱦᱚᱲ ᱵᱟᱝᱜᱟᱞᱤ ᱜᱮ ᱡᱟᱹᱥᱛᱤ ᱨᱟᱡᱽ ᱫᱟᱠᱚ᱾ ᱵᱤᱦᱟᱨ ᱥᱮ ᱡᱷᱟᱲᱠᱷᱚᱸᱰ ᱥᱮ ᱩᱲᱤᱥᱥᱟ ᱨᱮᱱ ᱫᱚ ᱵᱟᱠᱚ ᱨᱟᱡᱽ ᱮᱫᱟ ᱵᱟᱝᱞᱟ ᱨᱮ᱾ ᱚᱱᱠᱟ ᱜᱮ ᱵᱚᱱ ᱧᱮᱞ ᱢᱟ, ᱩᱲᱤᱥᱥᱟ ᱨᱟᱡᱽ ᱨᱮ ᱩᱲᱤᱭᱟᱹ ᱠᱚᱣᱟᱜ ᱨᱟᱡᱽ, ᱢᱮᱱᱠᱷᱟᱱ ᱟᱵᱚ ᱡᱷᱟᱲᱠᱷᱚᱸᱰ ᱨᱟᱡᱽ ᱨᱮ ᱛᱟᱦᱞᱮ ᱥᱟᱱᱛᱟᱲ ᱥᱮ ᱟᱹᱫᱤᱵᱟᱹᱥᱤ ᱠᱚᱣᱟᱜ ᱨᱟᱡᱽ ᱪᱮᱫᱟᱜ ᱵᱟᱝ ᱠᱟᱱᱟ? ᱪᱮᱫᱟᱜ ᱵᱟᱭ ᱦᱩᱭᱩᱜ ᱠᱟᱱᱟ? ᱠᱟᱨᱚᱱ ᱚᱱᱟ ᱛᱷᱤᱭᱳᱨᱤ ᱜᱮ ᱵᱷᱩᱞ ᱛᱷᱤᱭᱳᱨᱤ ᱛᱮᱠᱚ ᱠᱟᱹᱢᱤ ᱠᱟᱱᱟ ᱥᱮ᱾ ᱱᱚᱣᱟ ᱛᱷᱤᱭᱳᱨᱤ ᱫᱚ ᱵᱚᱫᱚᱞ ᱞᱟᱹᱠᱛᱤᱭᱟ᱾ ᱡᱟᱦᱟᱸ ᱟᱵᱚ ᱵᱚ ᱞᱟᱹᱭᱫᱟ ᱱᱤᱛ ᱟᱵᱚ ᱜᱚᱢᱠᱮ ᱵᱟᱨ ᱵᱟᱨᱮ ᱩᱫᱩᱜ ᱟᱵᱚᱱ ᱠᱟᱱᱟᱭ, ᱥᱚᱦᱚᱡ ᱥᱚᱨᱚᱞ ᱢᱤᱫᱴᱮᱱ ᱚᱝᱠᱚᱭ ᱮᱢᱟᱵᱚᱱ ᱠᱟᱱᱟᱭ, ᱡᱩᱢᱤᱫ ᱠᱟᱛᱮ ᱡᱤᱛᱠᱟᱹᱨ ᱮ ᱢᱮᱛᱟᱵᱚᱱ ᱠᱟᱱᱟ᱾ ᱛᱮᱦᱮᱧ ᱟᱹᱫᱤᱵᱟᱹᱥᱤ ᱥᱚᱢᱟᱡᱽ ᱨᱮ ᱡᱩᱫᱤ ᱵᱚᱱ ᱧᱮᱞᱟ ᱥᱮ, ᱛᱮᱦᱮᱧ ᱟᱹᱫᱤᱵᱟᱹᱥᱤ ᱥᱚᱢᱟᱡᱽ ᱨᱮᱵᱚᱱ ᱧᱮᱞ ᱢᱟ, ᱟᱹᱫᱤᱵᱟᱹᱥᱤ ᱦᱟᱞᱚᱛ ᱛᱤᱱᱟᱹᱜ ᱵᱟᱹᱲᱤᱡ ᱜᱮᱭᱟ᱾ ᱛᱮᱦᱮᱧ ᱟᱹᱫᱤᱵᱟᱹᱥᱤ ᱠᱚ ᱡᱮᱵᱷᱟᱵᱮ ᱵᱤᱥᱛᱷᱟᱯᱚᱱ ᱯᱚᱞᱟᱭᱚᱱᱚᱜ ᱠᱟᱱᱟ ᱠᱚ ᱮᱴᱟᱜ ᱨᱟᱡᱽ ᱨᱮ, ᱮᱴᱟᱜ ᱥᱚᱢᱟᱡᱽ ᱨᱮᱱ ᱦᱚᱲ ᱫᱚ ᱵᱟᱠᱚ ᱥᱮᱱᱚᱜ ᱠᱟᱱᱟ᱾ ᱨᱮᱸᱜᱮᱡ ᱡᱟᱞᱟ ᱟᱵᱚᱨᱮᱱ ᱜᱤᱫᱽᱨᱟᱹ ᱠᱚᱦᱚᱸ ᱦᱟᱱᱛᱮ ᱱᱟᱛᱮ ᱠᱚ ᱪᱷᱤᱛᱤᱨ ᱵᱤᱛᱤᱨ ᱪᱟᱵᱟᱜ ᱠᱟᱱᱟ ᱠᱚ, ᱟᱭᱳ ᱦᱚᱲ ᱠᱚ᱾ ᱛᱮᱦᱮᱧ ᱚᱱᱟᱛᱮ ᱯᱚᱨᱤᱥᱛᱷᱤᱛᱤ ᱡᱟ ᱱᱤᱛᱚᱜ ᱧᱮᱞ ᱧᱟᱢᱚᱜ ᱠᱟᱱᱟ ᱟᱹᱫᱤᱵᱟᱹᱥᱤ, ᱛᱮᱦᱮᱧ ᱡᱩᱫᱤ ᱱᱤᱛᱚᱜ ᱦᱚᱸ ᱡᱩᱫᱤ ᱮᱠᱡᱩᱴ ᱠᱟᱛᱮ ᱵᱟᱵᱚ ᱥᱮᱸᱜᱮᱞ ᱡᱩᱞ ᱠᱚ ᱜᱚᱲᱚ ᱟᱠᱟᱱ, ᱛᱟᱨᱯᱚᱨ ᱱᱚᱛᱮ ᱨᱮ ᱧᱩᱭᱩᱨᱤᱭᱟᱹ ᱠᱚ ᱟᱸᱡᱚᱢᱮᱭᱟ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ, ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱨᱟᱝ ᱥᱩᱢᱤᱛᱨᱟ ᱢᱩᱨᱢᱩ, ᱟᱨ ᱡᱟᱦᱟᱸ ᱜᱮᱵᱚ ᱥᱮᱞᱮᱫ ᱟᱠᱟᱱ ᱵᱟᱨ ᱫᱤᱥᱚᱢ ᱠᱚ ᱡᱚᱛᱚ ᱜᱮ ᱤᱧᱟᱹᱜ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮ, ᱢᱤᱫ ᱵᱟᱨ ᱯᱚᱫ ᱠᱟᱛᱷᱟ ᱞᱤᱧ ᱨᱚᱲ ᱧᱚᱜᱟ᱾ ᱟᱫᱚ ᱵᱤᱥᱛᱤ ᱫᱚ ᱵᱟᱝᱟ, ᱥᱚᱢᱚᱭ ᱠᱚᱢᱟ ᱦᱩᱭ ᱪᱟᱵᱟ ᱩᱛᱟᱹᱨ ᱮᱱᱟ᱾ ᱢᱤᱫᱴᱟᱝ ᱩᱲᱤᱥᱥᱟ ᱯᱚᱱᱚᱛ ᱨᱮᱭᱟᱜ ᱨᱟᱡᱽ ᱥᱚᱨᱠᱟᱨ ᱢᱤᱫᱴᱟᱝ ᱚᱰᱚᱠ ᱟᱠᱟᱫᱼᱟ, ᱚᱱᱟ ᱪᱮᱛᱟᱱ ᱨᱮ ᱟᱹᱰᱤ ᱱᱟᱥᱮᱱᱟᱜ ᱞᱤᱧ ᱞᱟᱹᱭ ᱜᱚᱫᱟ᱾ ᱟᱫᱚ ᱚᱱᱟ ᱫᱚ ᱱᱚᱣᱟ ᱠᱟᱱᱟ, ᱛᱮᱦᱮᱧᱟᱜ ᱯᱮᱯᱟᱨ ᱨᱮᱜᱮ ᱳᱰᱤᱭᱟ ᱥᱚᱢᱟᱡᱽ ᱨᱮ ᱚᱰᱚᱠ ᱟᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱥᱚᱨᱠᱟᱨᱮ ᱠᱤᱨᱤᱧ ᱫᱟᱲᱮᱭᱟᱜᱼᱟ᱾ ᱚᱱᱟ ᱫᱚ ᱚᱨᱡᱮᱱᱥᱤ ᱛᱟᱦᱮᱱᱟ, ᱵᱟᱯᱞᱟ ᱠᱚ, ᱚᱞᱚᱜ ᱠᱚ, ᱟᱨ ᱨᱩᱣᱟᱹ ᱦᱟᱹᱥᱩ ᱠᱚ, ᱱᱚᱜᱼᱚ ᱱᱚᱝᱠᱟᱱ ᱚᱨᱡᱮᱱᱥᱤ ᱠᱟᱹᱢᱤ ᱨᱮ ᱚᱱᱟ ᱦᱟᱥᱟ ᱫᱚ ᱥᱚᱨᱠᱟᱨ ᱴᱷᱮᱱ ᱠᱚ ᱟᱹᱠᱷᱨᱤᱧ ᱫᱟᱲᱮᱭᱟᱜᱼᱟ᱾ ᱟᱫᱚ ᱥᱚᱨᱠᱟᱨ ᱫᱚ ᱚᱱᱟ ᱦᱟᱥᱟ ᱟᱡ 3 ᱵᱚᱨᱥᱚ ᱫᱷᱟᱹᱨᱤᱡ ᱮ ᱫᱚᱦᱚᱭᱟ᱾ ᱟᱨ ᱡᱟᱦᱟᱸᱭ ᱦᱚᱲᱮ ᱟᱹᱠᱷᱨᱤᱧ ᱟᱠᱟᱫ, ᱩᱱᱤ ᱦᱚᱲ ᱡᱩᱫᱤ ᱞᱟᱹᱠᱛᱤᱜᱼᱟ, ᱚᱱᱟ ᱦᱟᱥᱟ ᱤᱫᱤ ᱫᱟᱲᱮᱭᱟᱜᱼᱟ, ᱛᱟᱭ ᱯᱩᱭᱥᱟᱹ ᱮᱢᱟ ᱤᱫᱤᱭᱟᱭ᱾ ᱟᱨ ᱡᱩᱫᱤ ᱵᱟᱭ ᱤᱫᱤ ᱫᱟᱲᱮᱭᱟᱜᱼᱟ, ᱵᱟᱭ ᱤᱫᱤᱭᱟ, ᱮᱱᱠᱷᱟᱱ ᱫᱚ ᱚᱱᱟ ᱦᱟᱥᱟ ᱫᱚ ᱟᱵᱚ ᱟᱹᱫᱤᱵᱟᱹᱥᱤ ᱵᱟᱝ ᱦᱚᱨᱤᱡᱚᱱ ᱦᱚᱲ ᱴᱷᱮᱱ ᱜᱮ ᱚᱱᱟ ᱫᱚ ᱱᱤᱞᱟᱢ᱾ ᱟᱫᱚ ᱱᱚᱜᱼᱚ ᱱᱚᱝᱠᱟ ᱛᱮᱦᱮᱧ ᱢᱤᱫᱴᱟᱝ ᱩᱲᱤᱥᱥᱟ ᱥᱚᱨᱠᱟᱨ ᱯᱮᱯᱟᱨ ᱨᱮ ᱨᱟᱭ ᱚᱰᱚᱠ ᱟᱠᱟᱫ, ᱱᱚᱣᱟ ᱫᱚ ᱱᱟᱦᱟᱜ ᱟᱹᱣᱨᱤ ᱱᱤᱥᱯᱚᱛᱤᱭᱟ᱾ ᱱᱚᱣᱟ ᱫᱚ MLA ᱠᱚ ᱟᱨ ᱯᱚᱫᱚᱥᱛᱷ ᱠᱚᱨᱢᱚᱪᱟᱨᱤ ᱡᱟᱦᱟᱸ ᱢᱮᱱᱟᱜ ᱠᱚᱣᱟ, ᱪᱤᱯ ᱥᱮᱠᱨᱮᱴᱟᱨᱤ ᱠᱚ ᱮᱢᱟᱱ ᱛᱮᱱ ᱠᱚ ᱫᱩᱲᱩᱵ ᱠᱟᱛᱮ ᱱᱚᱣᱟ ᱪᱮᱛᱟᱱ ᱨᱮ ᱨᱟᱭ ᱠᱚ ᱛᱚᱞᱟ᱾ ᱟᱵᱚ ᱡᱟᱦᱟᱸ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ, ᱡᱟᱦᱟᱸ ᱜᱮ ᱟᱹᱫᱤᱵᱟᱹᱥᱤ ᱮᱨᱤᱭᱟ ᱢᱮᱱᱟᱜᱼᱟ, ᱟᱹᱫᱤᱵᱟᱹᱥᱤ ᱦᱚᱨᱤᱡᱚᱱ, ᱩᱱᱠᱩ ᱠᱚ ᱦᱚᱛᱮᱡ ᱛᱮ ᱢᱚᱱᱛᱨᱤ ᱠᱚ, MLA ᱠᱚ, MP ᱠᱚ ᱫᱩᱲᱩᱵ ᱠᱟᱛᱮ ᱱᱚᱣᱟ ᱪᱮᱛᱟᱱ ᱨᱮ ᱵᱤᱪᱟᱹᱨᱟᱠᱚ ᱡᱮ ᱱᱚᱣᱟ ᱠᱚᱨᱟᱣ ᱞᱮᱠᱷᱟᱱ ᱴᱷᱤᱠᱚᱜᱼᱟ ᱥᱮ ᱵᱟᱝ᱾ ᱟᱫᱚ ᱱᱚᱜᱼᱚ ᱱᱚᱝᱠᱟ ᱱᱤᱥᱯᱚᱛᱤ ᱢᱤᱫᱴᱟᱝ ᱛᱮᱦᱮᱧ ᱦᱮᱡ ᱟᱠᱟᱱᱟ᱾ ᱟᱫᱚ ᱤᱧᱟᱹᱜ ᱢᱮᱱ ᱛᱮᱫᱚ ᱥᱚᱨᱠᱟᱨ ᱡᱩᱫᱤ ᱱᱟᱦᱟᱜ ᱱᱚᱝᱠᱟᱱ ᱦᱟᱥᱟ ᱤᱫᱤᱭᱟ, ᱟᱹᱫᱤᱵᱟᱹᱥᱤ ᱦᱚᱨᱤᱡᱚᱱ ᱠᱚᱣᱟᱜ ᱦᱟᱥᱟ, ᱮᱱᱠᱷᱟᱱ ᱩᱱᱤ ᱢᱟ ᱱᱟᱦᱟᱜ ᱥᱚᱨᱠᱟᱨ ᱜᱮ ᱠᱤᱨᱤᱧ ᱫᱟᱲᱮᱭᱟᱜᱼᱟ, ᱥᱚᱨᱠᱟᱨ ᱴᱷᱮᱱ ᱠᱚ ᱟᱹᱠᱷᱨᱤᱧ ᱫᱟᱲᱮᱭᱟᱜᱼᱟ᱾ ᱮᱱᱠᱷᱟᱱ ᱱᱩᱭ ᱱᱚᱝᱠᱟᱭ ᱵᱩᱫᱷᱤ ᱪᱮᱫ ᱟᱠᱚᱣᱟ ᱤᱧᱟᱹᱜ ᱩᱭᱦᱟᱹᱨ ᱛᱮ, ᱟᱯᱮ ᱫᱚ ᱱᱚᱣᱟ ᱠᱚ ᱢᱮᱱ ᱠᱟᱛᱮ ᱱᱚᱰᱮᱱᱟᱜ ᱡᱟᱭᱜᱟ ᱫᱚ ᱟᱹᱠᱷᱨᱤᱧ ᱯᱮ᱾ ᱟᱨ ᱱᱚᱰᱮ ᱫᱚ ᱥᱠᱩᱞ ᱦᱩᱭᱩᱜᱼᱟ, ᱵᱟᱝᱠᱷᱟᱱ ᱠᱚᱞᱮᱡᱽ ᱦᱩᱭᱩᱜᱼᱟ, ᱵᱟᱝᱠᱷᱟᱱ ᱯᱷᱮᱠᱴᱨᱤ ᱦᱩᱭᱩᱜᱼᱟ, ᱵᱟᱝᱠᱷᱟᱱ ᱠᱷᱟᱫᱟᱱ ᱦᱩᱭᱩᱜᱼᱟ᱾ ᱱᱚᱜᱼᱚ ᱱᱚᱝᱠᱟ ᱠᱟᱛᱮ ᱱᱟᱦᱟᱜ ᱟᱵᱚ ᱫᱚ ᱮᱲᱮ ᱨᱮᱭᱟᱜ ᱵᱮᱵᱚᱥᱛᱷᱟ ᱯᱟᱞᱮᱱ ᱱᱚᱝᱠᱟ ᱠᱚ ᱠᱚᱨᱟᱣᱮᱫ᱾ ᱟᱫᱚ ᱢᱟᱲᱟᱝ ᱢᱟ ᱥᱚᱨᱠᱟᱨ ᱦᱚᱸ ᱵᱟᱭ ᱤᱫᱤ ᱫᱟᱲᱮᱭᱟᱜᱼᱟ, ᱟᱨ ᱮᱴᱟᱜ ᱡᱟᱹᱛᱤ ᱠᱚᱦᱚᱸ ᱵᱟᱠᱚ ᱤᱫᱤ ᱫᱟᱲᱮᱭᱟᱜᱼᱟ, ᱡᱮ ᱵᱚᱱᱫᱷᱚᱠ ᱥᱚᱱᱫᱷᱚᱠ ᱦᱚᱸ ᱵᱟᱭ ᱤᱫᱤ ᱫᱟᱲᱮᱭᱟᱜᱼᱟ᱾ ᱱᱚᱜᱼᱚ ᱱᱚᱝᱠᱟᱱ ᱥᱤᱥᱴᱮᱢ ᱡᱟᱦᱟᱸ ᱛᱟᱦᱮᱸ ᱠᱟᱱᱟ, ᱱᱤᱛᱚᱜ ᱚᱱᱟ ᱥᱤᱥᱴᱮᱢ ᱠᱚ ᱨᱟᱹᱯᱩᱫ ᱠᱟᱛᱮ ᱦᱚᱲ ᱡᱩᱫᱤ ᱠᱚ ᱞᱟᱹᱠᱛᱤᱭᱟ, ᱮᱱᱠᱷᱟᱱ ᱱᱚᱣᱟ ᱦᱟᱥᱟ ᱟᱠᱚ ᱥᱚᱨᱠᱟᱨ ᱴᱷᱮᱱ ᱠᱚ ᱟᱹᱠᱷᱨᱤᱧᱟ᱾ ᱱᱚᱜᱼᱚ ᱱᱚᱝᱠᱟ ᱢᱤᱫᱴᱟᱝ ᱛᱮᱦᱮᱧ ᱨᱤᱯᱳᱨᱴ, ᱱᱚᱣᱟ ᱜᱮᱞᱤᱧ ᱯᱟᱲᱦᱟᱣ ᱞᱮᱫ ᱛᱮᱞᱤᱧ ᱞᱟᱹᱭ ᱥᱚᱫᱚᱨ ᱟᱵᱚᱱ ᱠᱟᱱᱟ᱾ ᱯᱨᱟᱭ ᱱᱚᱝᱠᱟ ᱜᱮ ᱱᱟᱜ ᱜᱚᱴᱟ ᱫᱤᱥᱚᱢ ᱦᱩᱭᱩᱜᱼᱟ᱾ ᱟᱫᱚ ᱱᱚᱣᱟ ᱜᱮ ᱛᱟᱹᱞᱤᱧ ᱨᱤᱯᱳᱨᱴ ᱛᱟᱦᱮᱸ ᱠᱟᱱᱟ᱾ ᱥᱚᱢᱚᱭ ᱠᱚ ᱦᱩᱭ ᱪᱟᱵᱟ ᱩᱛᱟᱹᱨ ᱮᱱᱟ᱾ ᱱᱤᱱᱟᱹᱜ ᱜᱮ ᱢᱮᱱ ᱠᱟᱛᱮ ᱟᱹᱞᱤᱧᱟᱜ ᱱᱚᱣᱟ ᱠᱷᱟᱴᱚ ᱢᱟᱪᱷᱟ ᱨᱤᱯᱳᱨᱴ ᱟᱵᱚ ᱯᱨᱮᱥ ᱢᱤᱰᱤᱭᱟ ᱨᱮᱭᱟᱜ ᱞᱤᱧ ᱞᱟᱹᱭ ᱥᱚᱫᱚᱨ ᱠᱮᱫᱟ ᱛᱟᱵᱚ᱾ ᱢᱟ ᱛᱚᱵᱮ ᱥᱟᱱᱟᱢ ᱠᱚᱜᱮ ᱜᱚᱢᱠᱮ ᱛᱤᱠᱤᱱ ᱥᱟᱶᱛᱮ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾